ᱜᱟᱛᱮ ᱠᱚ ᱡᱚᱛᱚ ᱠᱚᱜᱮ ᱡᱚᱦᱟᱨ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱧᱮᱞᱟᱵᱚᱱ ᱮᱱᱰᱨᱚᱭᱮᱰ ᱢᱳᱵᱟᱭᱤᱞ ᱨᱮ ᱥᱟᱱᱛᱟᱞᱤ ᱪᱤᱠᱤ ᱥᱮ ᱚᱞ ᱪᱤᱠᱤ ᱪᱤᱠᱟᱹ ᱛᱮᱵᱚᱱ ᱚᱞᱟ, ᱟᱨ ᱚᱱᱟ ᱚᱞ ᱞᱟᱹᱜᱤᱫ ᱛᱮ ᱜᱩᱜᱩᱞ ᱨᱮᱱᱟᱜ ᱠᱤᱵᱳᱨᱰ ᱵᱮᱵᱚᱦᱟᱨ ᱥᱮ ᱠᱤᱵᱳᱨᱰ ᱥᱮᱴᱟᱯ ᱪᱤᱠᱟᱹ ᱛᱮᱵᱚᱱ ᱥᱮᱴᱟᱯᱟ, ᱚᱱᱟ ᱵᱚᱱ ᱧᱮᱞ ᱪᱮᱫᱟ᱾ ᱛᱚ ᱮᱦᱚᱵ ᱨᱮᱫᱚ ᱠᱟᱹᱢᱤ ᱞᱟᱜᱟᱣ ᱵᱚᱱᱟ, ᱟᱵᱚᱣᱟᱜ ᱮᱱᱰᱨᱚᱭᱮᱰ ᱢᱳᱵᱟᱭᱤᱞ ᱨᱮ ᱜᱩᱜᱩᱞ ᱨᱮᱱᱟᱜ ᱡᱤᱵᱳᱨᱰ ᱤᱱᱥᱴᱚᱞ ᱞᱟᱜᱟᱜᱼᱟ᱾ ᱛᱚ ᱚᱱᱟ ᱤᱱᱥᱴᱚᱞ ᱞᱟᱹᱜᱤᱫ ᱛᱮ ᱮᱦᱚᱵ ᱨᱮᱵᱚᱱ ᱪᱟᱞᱟᱜᱼᱟ ᱯᱞᱮ ᱥᱴᱳᱨ ᱨᱮ᱾ ᱯᱞᱮ ᱥᱴᱳᱨ ᱨᱮ ᱪᱟᱞᱟᱣ ᱠᱟᱛᱮ ᱱᱚᱰᱮ ᱥᱟᱨᱪ ᱵᱟᱴᱚᱱ ᱨᱮᱵᱚᱱ ᱚᱞᱟ ᱡᱤᱵᱳᱨᱰ᱾ ᱡᱤᱵᱳᱨᱰ ᱵᱚᱱ ᱚᱞ ᱞᱮᱠᱷᱟᱱ ᱡᱤᱵᱳᱨᱰ ᱞᱟᱦᱟ ᱨᱮᱜᱮ ᱥᱟᱨᱪ ᱛᱟᱦᱮᱸ ᱠᱟᱱᱟ᱾ ᱱᱚᱰᱮ ᱡᱤᱵᱳᱨᱰ ᱵᱚᱱ ᱚᱞ ᱞᱮᱠᱷᱟᱡ ᱜᱮ, ᱱᱤᱭᱟᱹ ᱡᱟᱭᱜᱟ ᱨᱮ ᱡᱤᱵᱳᱨᱰ ᱵᱚᱱ ᱚᱞ ᱞᱮᱠᱷᱟᱡ ᱜᱮ, ᱡᱤᱵᱳᱨᱰ ᱵᱚᱱ ᱚᱞ ᱞᱮᱠᱷᱟᱡ ᱜᱮ ᱡᱤᱵᱳᱨᱰ ᱵᱚᱱ ᱮᱦᱚᱵ ᱨᱮᱜᱮ ᱦᱤᱡᱩᱜᱼᱟ᱾ ᱚᱱᱟ ᱡᱤᱵᱳᱨᱰ ᱵᱚᱱ ᱞᱤᱝᱠ ᱠᱮᱫ ᱜᱮ᱾ ᱛᱟᱨᱯᱚᱨ ᱱᱚᱜᱼᱚᱭ ᱡᱤᱵᱳᱨᱰ ᱵᱚᱱ ᱧᱮᱞ ᱠᱮᱫᱟ, ᱜᱩᱜᱩᱞ ᱨᱮᱱᱟᱜ ᱡᱤᱵᱳᱨᱰ᱾ ᱱᱤᱭᱟᱹ ᱫᱚ ᱜᱩᱜᱩᱞ ᱨᱮᱱᱟᱜ ᱠᱤᱵᱳᱨᱰ ᱠᱟᱱᱟ᱾ ᱱᱤᱭᱟᱹ ᱨᱮ ᱟᱭᱢᱟ ᱯᱟᱹᱨᱥᱤ ᱛᱮ ᱚᱞᱚᱜᱼᱟ, ᱟᱵᱚ ᱥᱟᱱᱛᱟᱞᱤ ᱚᱞ ᱪᱤᱠᱤ ᱛᱮᱦᱚᱸ ᱚᱞᱚᱜ ᱜᱮᱭᱟ᱾ ᱛᱚ ᱚᱱᱟ ᱱᱚᱜᱼᱚᱭ ᱤᱱᱥᱴᱚᱞ ᱞᱟᱜᱟᱜᱼᱟ᱾ ᱱᱚᱰᱮ ᱤᱱᱥᱴᱚᱞ ᱴᱷᱤᱠ ᱜᱮ ᱢᱮᱱᱟᱜᱼᱟ᱾ ᱰᱷᱮᱨ ᱵᱷᱟᱜᱽ ᱯᱷᱳᱱ ᱨᱮᱜᱮ ᱱᱮᱛᱟᱨ ᱫᱚ ᱜᱩᱜᱩᱞ ᱨᱮᱱᱟᱜ ᱱᱤᱭᱟᱹ ᱡᱤᱵᱳᱨᱰ ᱞᱟᱦᱟ ᱨᱮ ᱠᱷᱚᱡ ᱜᱮ ᱤᱱᱥᱴᱚᱞ ᱛᱟᱦᱮᱱ ᱠᱟᱱᱟ᱾ ᱟᱫᱚ ᱡᱟᱦᱟᱸᱭᱟᱜ ᱯᱷᱳᱱ ᱨᱮ ᱡᱩᱫᱤ ᱤᱱᱥᱴᱚᱞ ᱢᱮᱱᱟᱜ ᱜᱮ ᱠᱷᱟᱡ, ᱚᱸᱰᱮ ᱵᱚᱱ ᱧᱮᱞᱟ ᱡᱮ ᱚᱱᱟ ᱟᱯᱰᱮᱴ ᱢᱮᱱᱟᱜᱼᱟ ᱥᱮ ᱵᱟᱹᱱᱩᱜᱼᱟ᱾ ᱟᱭᱢᱟ ᱯᱷᱳᱱ ᱨᱮᱜᱮ ᱤᱱᱥᱴᱚᱞ ᱛᱟᱦᱮᱱ ᱠᱟᱱ ᱨᱮᱦᱚᱸ ᱵᱮᱠᱰᱮᱴ ᱛᱟᱦᱮᱱ ᱠᱟᱱᱟ᱾ ᱵᱮᱠᱰᱮᱴ ᱛᱟᱦᱮᱱ ᱠᱷᱟᱱ ᱚᱱᱟ ᱵᱚᱱ ᱟᱯᱰᱮᱴ ᱠᱟᱜᱼᱟ᱾ ᱤᱧᱟᱹᱜ ᱨᱮᱫᱚ ᱟᱯᱰᱮᱴ ᱢᱮᱱᱟᱜ ᱜᱮᱭᱟ, ᱚᱱᱟ ᱠᱟᱨᱚᱱ ᱛᱮ ᱟᱨ ᱱᱟᱣᱟ ᱛᱮ ᱟᱯᱰᱮᱴ ᱨᱮᱱᱟᱜ ᱫᱚᱨᱠᱟᱨ ᱵᱟᱝ ᱯᱟᱲᱟᱣ ᱮᱱᱟ᱾ ᱛᱟᱦᱞᱮ ᱡᱟᱦᱟᱸᱭᱟᱜ ᱯᱷᱳᱱ ᱨᱮ ᱡᱩᱫᱤ ᱤᱱᱥᱴᱚᱞ ᱢᱮᱱᱟᱜ ᱜᱮ ᱠᱷᱟᱡ, ᱧᱮᱞᱟᱵᱚᱱ ᱡᱮ ᱟᱯᱰᱮᱴ ᱢᱮᱱᱟᱜᱼᱟ ᱥᱮ ᱵᱟᱹᱱᱩᱜᱼᱟ᱾ ᱟᱯᱰᱮᱴ ᱵᱟᱹᱱᱩᱜ ᱠᱷᱟᱡ ᱚᱱᱟ ᱵᱚᱱ ᱟᱯᱰᱮᱴᱟ᱾ ᱟᱯᱰᱮᱴ ᱠᱟᱛᱮ ᱛᱟᱨᱯᱚᱨᱮ ᱫᱚ ᱥᱮᱴᱟᱯ ᱨᱮᱵᱚᱱ ᱪᱟᱞᱟᱜᱼᱟ᱾ ᱟᱨ ᱡᱩᱫᱤ ᱤᱱᱥᱴᱚᱞ ᱵᱟᱝ ᱛᱟᱦᱮᱱ ᱠᱷᱟᱡ ᱵᱚᱱ ᱤᱱᱥᱴᱚᱞᱟ, ᱟᱨ ᱤᱱᱥᱴᱚᱞ ᱛᱟᱦᱮᱱ ᱠᱷᱟᱡ ᱵᱚᱱ ᱟᱯᱰᱮᱴᱟ᱾ ᱟᱨ ᱟᱯᱰᱮᱴ ᱦᱚᱸ ᱡᱩᱫᱤ ᱛᱟᱦᱮᱱ ᱠᱷᱟᱡ ᱫᱚ ᱛᱟᱦᱞᱮ ᱚᱸᱰᱮ ᱫᱚ ᱯᱞᱮ ᱥᱴᱳᱨ ᱨᱮ ᱠᱟᱹᱢᱤ ᱵᱟᱹᱱᱩᱜᱼᱟ᱾ ᱱᱤᱛᱚᱜ ᱵᱚᱱ ᱪᱟᱞᱟᱜᱼᱟ ᱥᱮᱴᱟᱯ ᱨᱮ᱾ ᱥᱮᱴᱟᱯ ᱨᱮᱵᱚᱱ ᱧᱮᱞᱟ ᱥᱮᱴᱤᱝ ᱨᱮ ᱪᱟᱞᱟᱣ ᱠᱟᱛᱮ ᱪᱮᱫ ᱞᱮᱠᱟᱛᱮ ᱥᱮᱴᱤᱝ ᱦᱩᱭᱩᱜᱼᱟ᱾ ᱥᱮᱴᱤᱝ ᱨᱮᱵᱚᱱ ᱪᱟᱞᱟᱣ ᱞᱮᱱ ᱜᱮ᱾ ᱥᱮᱴᱤᱝ ᱨᱮ ᱪᱟᱞᱟᱣ ᱠᱟᱛᱮ ᱞᱮᱝᱜᱩᱭᱮᱡᱽ ᱮᱱᱰ ᱤᱱᱯᱩᱴ, ᱱᱤᱭᱟᱹᱴᱟᱜ ᱚᱯᱥᱚᱱ ᱵᱚᱱ ᱥᱮᱸᱫᱽᱨᱟᱭᱟ᱾ ᱞᱮᱝᱜᱩᱭᱮᱡᱽ ᱮᱱᱰ ᱤᱱᱯᱩᱴ ᱚᱠᱟ ᱡᱟᱭᱜᱟ ᱨᱮ ᱢᱮᱱᱟᱜᱼᱟ? ᱞᱟᱦᱟ ᱛᱮᱱᱟᱜ ᱰᱷᱮᱨ ᱯᱷᱳᱱ ᱨᱮᱜᱮ ᱯᱷᱟᱥᱴ ᱯᱮᱡᱽ ᱨᱮᱜᱮ ᱛᱟᱦᱮᱱ ᱠᱟᱱ ᱛᱟᱦᱮᱱᱟ ᱞᱮᱝᱜᱩᱭᱮᱡᱽ ᱮᱱᱰ ᱤᱱᱯᱩᱴ ᱫᱚ᱾ ᱱᱤᱛᱚᱜ ᱮᱱᱰᱨᱚᱭᱮᱰ ᱟᱯᱰᱮᱴ ᱛᱟᱭᱚᱢ ᱛᱷᱚᱲᱟ ᱠᱚ ᱡᱩᱫᱟᱹ ᱧᱚᱜ ᱠᱟᱫᱟ᱾ ᱱᱚᱜᱼᱚᱭ ᱱᱚᱰᱮ ᱥᱤᱥᱴᱮᱢ ᱢᱮᱱᱮᱡᱽᱢᱮᱱᱴ ᱨᱮ ᱢᱮᱱᱟᱜᱼᱟ ᱞᱮᱝᱜᱩᱭᱮᱡᱽ ᱮᱱᱰ ᱤᱱᱯᱩᱴ᱾ ᱱᱚᱜᱼᱚᱭ ᱱᱚᱰᱮ ᱞᱮᱝᱜᱩᱭᱮᱡᱽ ᱮᱱᱰ ᱤᱱᱯᱩᱴ᱾ ᱛᱚᱵᱮ ᱱᱤᱭᱟᱹ ᱞᱮᱝᱜᱩᱭᱮᱡᱽ ᱮᱱᱰ ᱤᱱᱯᱩᱴ ᱫᱚ ᱡᱚᱛᱚ ᱯᱷᱳᱱ ᱨᱮᱜᱮ ᱛᱟᱦᱮᱱᱟ᱾ ᱱᱤᱭᱟᱹ ᱥᱮᱴᱤᱝ ᱨᱮ ᱪᱟᱞᱟᱣ ᱠᱟᱛᱮ ᱞᱮᱝᱜᱩᱭᱮᱡᱽ ᱮᱱᱰ ᱤᱱᱯᱩᱴ ᱵᱚᱱ ᱥᱮᱸᱫᱽᱨᱟ ᱧᱟᱢ ᱠᱷᱟᱡ ᱜᱮ ᱡᱤᱵᱳᱨᱰ ᱦᱚᱸᱵᱚᱱ ᱥᱮᱸᱫᱽᱨᱟ ᱧᱟᱢᱟ᱾ ᱛᱟᱦᱚᱞᱮ ᱱᱚᱰᱮ ᱞᱮᱝᱜᱩᱭᱮᱡᱽ ᱮᱱᱰ ᱤᱱᱯᱩᱴ ᱨᱮ ᱵᱚᱞᱚᱭᱮᱱᱟ᱾ ᱵᱚᱞᱚ ᱠᱟᱛᱮ ᱱᱚᱰᱮ ᱵᱚᱱ ᱧᱮᱞᱟ, ᱱᱚᱜᱼᱚᱭ ᱞᱟᱛᱟᱨ ᱨᱮᱜᱮ ᱟᱭᱢᱟ ᱠᱤᱵᱳᱨᱰ ᱚᱠᱚᱭ ᱚᱠᱟ ᱞᱮᱠᱟ ᱠᱚ ᱥᱮᱴᱟᱯ ᱠᱟᱜ, ᱚᱱᱟ ᱛᱟᱦᱮᱱᱟ᱾ ᱱᱚᱰᱮ ᱤᱧᱟᱹᱜ ᱵᱮᱥ ᱠᱚᱭᱮᱠᱴᱤ ᱠᱤᱵᱳᱨᱰ ᱤᱧ ᱵᱮᱵᱚᱦᱟᱨ ᱮᱫᱟ, ᱚᱱᱟ ᱠᱟᱨᱚᱱ ᱛᱮ ᱢᱮᱱᱟᱜᱼᱟ᱾ ᱛᱚ ᱤᱱᱟᱹ ᱰᱷᱮᱨ ᱫᱚ ᱟᱵᱚᱣᱟᱜ ᱫᱚᱨᱠᱟᱨ ᱵᱟᱹᱱᱩᱜᱼᱟ᱾ ᱟᱵᱚᱣᱟᱜ ᱫᱚ ᱱᱚᱜᱼᱚᱭ ᱡᱤᱵᱳᱨᱰ ᱵᱚᱱ ᱥᱮᱸᱫᱽᱨᱟᱭᱟ᱾ ᱱᱚᱜᱼᱚᱭ ᱡᱤᱵᱳᱨᱰ ᱱᱚᱰᱮ ᱢᱮᱱᱟᱜᱼᱟ᱾ ᱛᱟᱦᱚᱞᱮ ᱡᱤᱵᱳᱨᱰ ᱨᱮᱵᱚᱱ ᱵᱚᱞᱚᱜᱼᱟ᱾ ᱡᱤᱵᱳᱨᱰ ᱨᱮ ᱯᱨᱚᱛᱷᱚᱢ ᱵᱚᱱ ᱵᱚᱞᱚᱭᱮᱱ ᱜᱮ᱾ ᱡᱤᱵᱳᱨᱰ ᱨᱮ ᱵᱚᱞᱚ ᱠᱟᱛᱮ ᱱᱚᱜᱼᱚᱭ ᱮᱦᱚᱵ ᱨᱮᱜᱮ ᱢᱮᱱᱟᱜᱼᱟ ᱞᱮᱝᱜᱩᱭᱮᱡᱽ᱾ ᱮᱦᱚᱵ ᱨᱮ ᱞᱮᱝᱜᱩᱭᱮᱡᱽ, ᱱᱤᱭᱟᱹ ᱡᱟᱭᱜᱟ ᱨᱮ ᱞᱮᱝᱜᱩᱭᱮᱡᱽ ᱵᱚᱱ ᱥᱮᱴᱟᱯᱟ᱾ ᱞᱮᱝᱜᱩᱭᱮᱡᱽ ᱫᱚ ᱚᱠᱟ ᱟᱵᱚᱣᱟᱜ ᱚᱠᱟ ᱠᱚ ᱯᱟᱹᱨᱥᱤ ᱫᱚᱨᱠᱟᱨ, ᱚᱱᱟ ᱵᱚᱱ ᱱᱚᱰᱮ ᱵᱚᱱ ᱥᱮᱴᱟᱯ ᱫᱟᱲᱮᱭᱟᱜᱼᱟ᱾ ᱛᱟᱦᱚᱞᱮ ᱟᱵᱚᱣᱟᱜ ᱥᱟᱱᱛᱟᱞᱤ ᱫᱚᱨᱠᱟᱨ, ᱥᱟᱱᱛᱟᱞᱤ ᱚᱞᱪᱤᱠᱤ ᱠᱤᱵᱳᱨᱰ ᱫᱚᱨᱠᱟᱨ᱾ ᱛᱟᱦᱚᱞᱮ ᱱᱚᱜᱼᱚᱭ ᱚᱸᱰᱮ ᱵᱚᱱ ᱞᱤᱝᱠ ᱠᱮᱫᱟ, ᱞᱮᱝᱜᱩᱭᱮᱡᱽ ᱨᱮᱵᱚᱱ ᱞᱤᱝᱠ ᱠᱮᱫᱟ᱾ ᱞᱮᱝᱜᱩᱭᱮᱡᱽ ᱨᱮ ᱞᱤᱝᱠ ᱠᱟᱛᱮ ᱱᱚᱜᱼᱚᱭ ᱮᱰ ᱠᱤᱵᱳᱨᱰ, ᱮᱰ ᱠᱤᱵᱳᱨᱰ ᱨᱮ ᱪᱟᱞᱟᱣ ᱠᱟᱛᱮ ᱱᱚᱰᱮ ᱵᱚᱱ ᱥᱮᱸᱫᱽᱨᱟ, ᱥᱟᱱᱛᱟᱞᱤ ᱵᱚᱱ ᱥᱮᱸᱫᱽᱨᱟ ᱧᱟᱢᱟ᱾ ᱥᱟᱱᱛᱟᱞᱤ ᱮᱠᱫᱚᱢ S ᱛᱮ ᱢᱮᱱᱟᱜᱼᱟ, ᱡᱮᱦᱮᱛᱩ ᱞᱟᱛᱟᱨ ᱨᱮ ᱪᱟᱞᱟᱜ ᱦᱩᱭᱩᱜᱼᱟ᱾ ᱱᱚᱰᱮ ᱥᱟᱱᱛᱟᱞᱤ, ᱱᱚᱜᱼᱚᱭ ᱥᱟᱱᱛᱟᱞᱤ ᱱᱚᱰᱮ ᱢᱮᱱᱟᱜᱼᱟ᱾ ᱛᱚ ᱥᱟᱱᱛᱟᱞᱤ ᱨᱮᱵᱚᱱ ᱞᱤᱱᱟ᱾ ᱥᱟᱱᱛᱟᱞᱤ ᱵᱚᱱ ᱞᱤᱱ ᱞᱮᱠᱷᱟᱡ ᱜᱮ ᱱᱚᱰᱮ ᱥᱟᱱᱛᱟᱞᱤ ᱚᱞᱪᱤᱠᱤ, ᱱᱚᱜᱼᱚᱭ ᱥᱟᱱᱛᱟᱞᱤ ᱚᱞᱪᱤᱠᱤ ᱵᱚᱱ ᱞᱤᱱ ᱠᱮᱫ ᱜᱮ᱾ ᱱᱚᱰᱮ ᱥᱟᱱᱛᱟᱞᱤ ᱚᱞᱪᱤᱠᱤ ᱨᱮᱱᱟᱜ ᱦᱚᱸ ᱵᱟᱨ ᱨᱚᱠᱚᱢ ᱠᱤᱵᱳᱨᱰ ᱢᱮᱱᱟᱜᱼᱟ᱾ ᱢᱤᱫᱴᱮᱡ ᱫᱚ ᱦᱩᱭᱩᱜ ᱠᱟᱱᱟ ᱤᱝᱞᱤᱥ ᱠᱤᱢ ᱴᱟᱭᱤᱯ ᱞᱮᱠᱷᱟᱡ ᱥᱟᱱᱛᱟᱞᱤ ᱚᱞᱪᱤᱠᱤ ᱠᱚ ᱦᱤᱡᱩᱜᱼᱟ, ᱟᱨ ᱢᱤᱫᱴᱮᱡ ᱫᱚ ᱦᱩᱭᱩᱜ ᱠᱟᱱᱟ, ᱟᱨ ᱢᱤᱫᱴᱮᱡ ᱫᱚ ᱦᱩᱭᱩᱜ ᱠᱟᱱᱟ ᱱᱚᱜᱼᱚᱭ ᱥᱚᱨᱟᱥᱚᱨᱤ ᱚᱞᱪᱤᱠᱤ᱾ ᱚᱞᱪᱤᱠᱤ ᱜᱮᱢ ᱴᱟᱭᱤᱯ ᱞᱮᱠᱷᱟᱡ ᱚᱞᱪᱤᱠᱤ ᱜᱮ ᱦᱤᱡᱩᱜᱼᱟ᱾ ᱛᱟᱦᱚᱞᱮ ᱱᱤᱭᱟᱹᱴᱟᱜ ᱫᱚ ᱟᱵᱚᱣᱟᱜ ᱫᱚᱨᱠᱟᱨ ᱵᱟᱹᱱᱩᱜᱼᱟ, ᱟᱵᱚ ᱫᱚ ᱱᱤᱭᱟᱹᱴᱟᱜ ᱵᱚᱱ ᱵᱮᱵᱚᱦᱟᱨᱟ, ᱥᱟᱱᱛᱟᱞᱤ ᱡᱮᱴᱟ᱾ ABCD ᱞᱤᱱ ᱠᱟᱛᱮ ᱜᱮ ᱚᱞᱪᱤᱠᱤ ᱨᱮᱱᱟᱜ ᱚ ᱟ ᱠᱚᱦᱚᱸ ᱦᱤᱡᱩᱜᱼᱟ, ᱢᱟᱱᱮ ᱚᱞᱪᱤᱠᱤ ᱚᱞ ᱦᱚᱸ ᱦᱤᱡᱩᱜᱼᱟ᱾ ᱚᱱᱟᱴᱟᱜ ᱫᱚ ᱵᱟᱵᱚᱱ ᱵᱮᱵᱚᱦᱟᱨᱟ ᱟᱵᱚ᱾ ᱚᱱᱟᱛᱮ ᱵᱮᱵᱚᱦᱟᱨ ᱠᱚᱨᱛᱮ ᱜᱮ ᱟᱭᱢᱟ ᱥᱚᱢᱚᱭ ᱟᱭᱢᱟ ᱪᱤᱠᱤ ᱜᱮ ᱱᱚᱰᱮ ᱵᱟᱝ ᱧᱟᱢ ᱜᱚᱫᱚᱜᱼᱟ, ᱵᱟᱝ ᱦᱮᱡ ᱜᱚᱫᱚᱜᱼᱟ᱾ ᱟᱨ ᱱᱚᱰᱮ ᱠᱷᱟᱡ ᱫᱚ, ᱥᱟᱱᱛᱟᱞᱤ ᱨᱮ ᱠᱷᱟᱡ ᱫᱚ ᱡᱚᱛᱚ ᱜᱮ ᱥᱟᱱᱛᱟᱞᱤ ᱪᱤᱠᱤ ᱢᱮᱱᱟᱜᱼᱟ, ᱥᱟᱱᱛᱟᱞᱤ ᱵᱚᱨᱱᱚᱢᱟᱞᱟ ᱢᱮᱱᱟᱜᱼᱟ, ᱚᱱᱟᱛᱮ ᱵᱚᱨᱱᱚᱢᱟᱞᱟ ᱧᱮᱞ ᱧᱮᱞ ᱛᱮᱵᱚᱱ ᱴᱟᱭᱤᱯ ᱫᱟᱲᱮᱭᱟᱜᱼᱟ᱾ ᱱᱚᱰᱮ ᱠᱷᱟᱹᱞᱤ ᱢᱤᱫᱴᱮᱡ ᱵᱚᱨᱱᱚᱢᱟᱞᱟ ᱪᱮᱛᱟᱱ ᱨᱮ ᱵᱟᱹᱱᱩᱜᱼᱟ, ᱚᱱᱟ ᱫᱚ ᱦᱩᱭᱩᱜ ᱠᱟᱱᱟ ᱚ ᱵᱚᱨᱱᱚᱢᱟᱞᱟ᱾ ᱟᱪᱪᱷᱟ, ᱚᱱᱟ ᱦᱚᱸᱧ ᱧᱮᱞ ᱦᱚᱪᱚᱭᱮᱫ ᱵᱚᱱᱟ, ᱚ ᱵᱚᱨᱱᱚᱢᱟᱞᱟ ᱪᱤᱠᱟᱹᱛᱮ ᱵᱮᱵᱚᱦᱟᱨ ᱦᱩᱭᱩᱜᱼᱟ᱾ ᱛᱚ ᱟᱪᱪᱷᱟ, ᱱᱚᱜᱼᱚᱭ ᱥᱟᱱᱛᱟᱞᱤ ᱵᱚᱱ ᱠᱞᱤᱠ ᱠᱮᱫᱟ, ᱥᱟᱱᱛᱟᱞᱤ ᱨᱮ᱾ ᱛᱟᱨᱯᱚᱨ ᱱᱚᱛᱮ ᱰᱟᱱ, ᱰᱟᱱ ᱵᱚᱱ ᱞᱤᱝᱠ ᱠᱮᱫ ᱜᱮ, ᱰᱟᱱ ᱠᱮᱫᱟ᱾ ᱛᱚ ᱱᱚᱰᱮ ᱥᱟᱱᱛᱟᱞᱤ ᱠᱤᱵᱳᱨᱰ ᱥᱮᱞᱮᱫ ᱮᱱᱟ᱾ ᱛᱚ ᱱᱚᱰᱮ ᱠᱷᱚᱱ ᱵᱚᱱ ᱨᱩᱣᱟᱹᱲᱚᱜᱼᱟ᱾ ᱨᱩᱣᱟᱹᱲ ᱠᱟᱛᱮ ᱱᱤᱭᱟᱹ ᱟᱨᱦᱚᱸ ᱮᱴᱟᱜ ᱥᱮᱴᱟᱯ ᱠᱚ ᱢᱮᱱᱟᱜ ᱜᱮᱭᱟ, ᱚᱱᱟ ᱠᱚᱫᱚ ᱚᱠᱚᱭᱟᱜ ᱱᱤᱡᱮᱨ ᱯᱨᱚᱭᱳᱡᱚᱱ ᱢᱚᱛᱚ ᱵᱚᱱ ᱵᱚᱫᱚᱞ ᱫᱟᱲᱮᱭᱟᱜᱼᱟ, ᱱᱤᱡᱮᱨᱟᱜ ᱞᱟᱹᱠᱛᱤ ᱞᱮᱠᱟ ᱵᱚᱱ ᱵᱚᱫᱚᱞ ᱫᱟᱲᱮᱭᱟᱜᱼᱟ᱾ ᱡᱟᱦᱟᱸ ᱤᱧ ᱫᱚ ᱱᱚᱰᱮ ᱫᱚ ᱠᱷᱟᱹᱞᱤ ᱟᱵᱚᱣᱟᱜ ᱥᱟᱱᱛᱟᱞᱤ ᱠᱤᱵᱳᱨᱰ ᱪᱤᱠᱟᱹ ᱛᱮᱵᱚᱱ ᱵᱮᱵᱚᱦᱟᱨᱟ, ᱪᱤᱠᱟᱹ ᱛᱮᱵᱚᱱ ᱥᱮᱴᱟᱯᱟ, ᱚᱱᱟᱜᱮ ᱠᱷᱟᱹᱞᱤᱧ ᱧᱮᱞ ᱦᱚᱪᱚᱜ ᱠᱟᱱᱟ᱾ ᱛᱚ ᱟᱨᱦᱚᱸ ᱵᱚᱱ ᱵᱮᱠ ᱧᱚᱜᱚᱜᱼᱟ᱾ ᱱᱚᱜᱼᱚᱭ ᱱᱚᱰᱮ ᱵᱮᱠ ᱠᱟᱛᱮ ᱟᱨ ᱢᱤᱫᱴᱮᱡ ᱠᱟᱹᱢᱤ ᱞᱟᱜᱟᱣ ᱠᱟᱱᱟ, ᱱᱚᱰᱮ ᱦᱩᱭᱩᱜ ᱠᱟᱱᱟ ᱰᱤᱯᱷᱚᱞᱴ ᱤᱱᱯᱩᱴ ᱢᱮᱛᱷᱚᱰ᱾ ᱱᱤᱭᱟᱹ ᱡᱟᱭᱜᱟ ᱨᱮ ᱦᱮᱡ ᱠᱟᱛᱮ ᱠᱤᱵᱳᱨᱰ ᱵᱚᱱ ᱵᱚᱫᱚᱞᱟ, ᱟᱨ ᱵᱟᱠᱷᱟᱡ ᱡᱤᱵᱳᱨᱰ ᱫᱚ ᱵᱟᱝ ᱦᱤᱡᱩᱜᱼᱟ᱾ ᱮᱴᱟᱜ ᱱᱚᱰᱮ ᱰᱤᱯᱷᱚᱞᱴ ᱤᱱᱯᱩᱴ ᱢᱮᱛᱷᱚᱰ ᱨᱮ ᱨᱤᱫᱢᱤᱠ ᱠᱤᱵᱳᱨᱰ ᱢᱮᱱᱟᱜ ᱛᱤᱧᱟᱹ ᱥᱮ ᱮᱴᱟᱜ ᱠᱤᱵᱳᱨᱰ ᱢᱮᱱᱟᱜᱼᱟ, ᱮᱴᱟᱜ ᱠᱤᱵᱳᱨᱰ ᱛᱟᱦᱮᱸ ᱛᱟᱱᱟ ᱠᱚᱜᱼᱟ᱾ ᱛᱚ ᱱᱤᱭᱟᱹ ᱡᱟᱭᱜᱟ ᱨᱮ ᱞᱤᱱ ᱠᱟᱛᱮ ᱱᱚᱰᱮ ᱡᱤᱵᱳᱨᱰ ᱵᱚᱱ ᱥᱤᱞᱮᱠᱴᱟ, ᱡᱤᱵᱳᱨᱰ ᱵᱚᱱ ᱥᱤᱞᱮᱠᱴ ᱠᱮᱫᱟ᱾ ᱛᱟᱦᱚᱞᱮ ᱠᱟᱹᱢᱤ ᱫᱚ ᱪᱟᱵᱟᱭᱮᱱᱟ᱾ ᱟᱫᱚ ᱡᱟᱥᱴ ᱱᱚᱰᱮ ᱠᱷᱚᱡ ᱵᱚᱱ ᱨᱩᱣᱟᱹᱲᱚᱜᱼᱟ, ᱮᱠᱫᱚᱢ ᱢᱩᱪᱟᱹᱫ ᱨᱮᱵᱚᱱ ᱪᱟᱞᱟᱣᱮᱱ ᱜᱮ, ᱛᱮᱵᱚᱱ ᱚᱞᱟ᱾ ᱟᱪᱪᱷᱟ, ᱱᱚᱰᱮ ᱥᱟᱨᱪ ᱵᱟᱴᱚᱱ ᱨᱮᱜᱮᱧ ᱚᱞ ᱫᱟ ᱤᱧ᱾ ᱦᱮᱸ, ᱱᱚᱰᱮ ᱥᱟᱨᱪ ᱵᱟᱴᱚᱱ ᱨᱮ ᱱᱚᱜᱼᱚᱭ ᱱᱚᱰᱮ ᱯᱨᱚᱛᱷᱚᱢ ᱨᱮᱫᱚ, ᱮᱦᱚᱵ ᱨᱮᱫᱚ ᱪᱮᱫ ᱢᱮᱱᱟᱜᱼᱟ? ᱤᱝᱞᱤᱥ ᱛᱮᱜᱮ ᱢᱮᱱᱟᱜᱼᱟ᱾ ᱛᱟᱦᱚᱞᱮ ᱤᱝᱞᱤᱥ ᱠᱷᱚᱱ ᱱᱤᱭᱟᱹ ᱥᱟᱱᱛᱟᱞᱤ ᱠᱤᱵᱳᱨᱰ ᱨᱮᱵᱚᱱ ᱴᱨᱟᱱᱥᱯᱷᱟᱨᱟ᱾ ᱛᱟᱦᱚᱞᱮ ᱥᱟᱱᱛᱟᱞᱤ ᱠᱤᱵᱳᱨᱰ ᱨᱮ ᱴᱨᱟᱱᱥᱯᱷᱟᱨ ᱠᱷᱟᱡ ᱱᱚᱜᱼᱚ ᱱᱚᱰᱮ ᱥᱯᱮᱥ ᱵᱟᱨ ᱠᱷᱚᱡ ᱟᱲᱮ ᱧᱚᱜ ᱨᱮ ᱢᱤᱫᱴᱮᱱ ᱜᱳᱞ ᱠᱚᱨᱮ ᱯᱨᱤᱛᱷᱤᱵᱤ ᱨᱮᱱᱟᱜ ᱥᱟᱭᱤᱱ ᱞᱮᱠᱟ ᱢᱮᱱᱟᱜ, ᱜᱳᱞ ᱠᱚᱨᱮ ᱱᱚᱜᱼᱚ ᱱᱚᱰᱮ ᱧᱮᱞ ᱧᱟᱢᱚᱜ ᱠᱟᱱᱟ, ᱜᱳᱞ ᱠᱚᱨᱮ᱾ ᱦᱮᱸ, ᱱᱚᱜᱼᱚᱭ ᱱᱤᱭᱟᱹ ᱜᱳᱞ ᱠᱚᱨᱮ ᱱᱤᱭᱟᱹ ᱵᱚᱱ ᱠᱞᱤᱠ ᱞᱮᱠᱷᱟᱡ ᱦᱚᱸ ᱚᱴᱳᱢᱮᱴᱤᱠ ᱵᱷᱟᱵᱮ ᱯᱟᱹᱨᱥᱤ ᱵᱚᱫᱚᱞᱚᱜᱼᱟ᱾ ᱱᱤᱭᱟᱹ ᱜᱳᱞ ᱱᱚᱰᱮ ᱢᱮᱱᱟᱜ, ᱞᱮᱝᱜᱩᱭᱮᱡᱽ ᱠᱤ ᱠᱚ ᱢᱮᱛᱟᱜᱼᱟ ᱱᱤᱭᱟᱹ ᱫᱚ, ᱞᱮᱝᱜᱩᱭᱮᱡᱽ ᱵᱟᱴᱚᱱ᱾ ᱱᱤᱭᱟᱹ ᱵᱚᱱ ᱞᱤᱱ ᱞᱮᱠᱷᱟᱡ ᱜᱮ ᱤᱝᱞᱤᱥᱚᱜᱼᱟ, ᱤᱝᱞᱤᱥ ᱠᱷᱚᱡ ᱥᱟᱱᱛᱟᱞᱤᱜᱼᱟ, ᱥᱟᱱᱛᱟᱲ ᱠᱷᱚᱡ ᱤᱝᱞᱤᱥᱚᱜᱼᱟ᱾ ᱞᱤᱱ ᱫᱚᱦᱚ ᱠᱟᱜ ᱠᱷᱟᱡ ᱦᱚᱸ ᱦᱩᱭᱩᱜ ᱜᱮᱭᱟ, ᱞᱤᱱ ᱫᱚᱦᱚ ᱠᱟᱛᱮ ᱱᱚᱜᱼᱚᱭ ᱱᱚᱰᱮ ᱥᱟᱱᱛᱟᱞᱤ ᱵᱚᱱ ᱧᱟᱢ ᱠᱮᱫᱟ᱾ ᱛᱟᱦᱚᱞᱮ ᱱᱚᱰᱮ ᱱᱤᱭᱟᱹ ᱠᱚ ᱡᱚᱛᱚ ᱵᱚᱱ ᱚᱞ ᱫᱟᱲᱮᱭᱟᱜᱼᱟ, ᱢᱟᱱᱮ ᱟ, ᱤᱥ, ᱩᱫ, ᱡᱚᱛᱚ ᱵᱚᱱ ᱚᱞ ᱫᱟᱲᱮᱭᱟᱜ ᱠᱟᱱᱟ᱾ ᱛᱚ ᱟᱨ ᱱᱟᱢᱵᱟᱨ ᱵᱟᱴᱚᱱ ᱵᱚᱱ ᱚᱞᱟ ᱪᱤᱠᱟᱹᱛᱮ? ᱱᱚᱰᱮ ᱱᱟᱢᱵᱟᱨ ᱵᱟᱴᱚᱱ ᱢᱮᱱᱟᱜᱼᱟ, ᱱᱤᱭᱟᱹ ᱱᱟᱢᱵᱟᱨ ᱵᱟᱴᱚᱱ ᱞᱮᱠᱷᱟᱡ ᱜᱮ ᱱᱚᱰᱮ 1, 2, 3, 4 ᱨᱟᱠᱟᱵᱚᱜ ᱠᱟᱱᱟ᱾ ᱟᱨ ᱱᱚᱣᱟ ᱚᱦᱚᱫ ᱠᱚ, ᱜᱟᱹᱦᱞᱟᱹ ᱴᱩᱰᱟᱹᱜ ᱠᱚ, ᱱᱤᱭᱟᱹ ᱱᱟᱢᱵᱟᱨ ᱵᱟᱴᱚᱱ ᱥᱮ ᱱᱤᱭᱩᱢᱮᱨᱤᱠ ᱠᱤ ᱞᱤᱱ ᱞᱮᱠᱷᱟᱡ ᱜᱮ ᱱᱤᱭᱟᱹ ᱠᱚᱫᱚ ᱧᱟᱢᱚᱜᱼᱟ᱾ ᱱᱚᱰᱮ ᱡᱚᱛᱚ ᱜᱮ ᱢᱮᱱᱟᱜᱼᱟ ᱚᱞᱪᱤᱠᱤ ᱨᱮᱱᱟᱜ, ᱢᱮᱱᱠᱷᱟᱱ ᱚ ᱪᱤᱠᱤ ᱛᱮᱫ ᱱᱚᱰᱮ ᱪᱮᱛᱟᱱ ᱨᱮ ᱵᱟᱹᱱᱩᱜᱼᱟ᱾ ᱡᱟᱦᱟᱱᱟᱜ ᱵᱚᱱ ᱚᱞ ᱠᱷᱟᱡ ᱨᱚᱲ ᱵᱚᱱ ᱚᱞᱟ, ᱦᱚᱭᱛᱳ ᱵᱟ ᱨᱚᱲ, ᱟ, ᱟ ᱢᱟ ᱢᱮᱱᱟᱜ ᱜᱮ ᱪᱮᱛᱟᱱ ᱨᱮ, ᱢᱮᱱᱠᱷᱟᱱ ᱚ ᱫᱚ ᱥᱮᱸᱫᱽᱨᱟ ᱛᱮ ᱵᱟᱵᱚᱱ ᱧᱮᱞ ᱧᱟᱢ ᱮᱫᱟ᱾ ᱛᱚ ᱱᱤᱭᱟᱹ ᱟ ᱚᱠᱟᱨᱮ ᱢᱮᱱᱟᱜ, ᱟ ᱴᱷᱮᱡ ᱜᱮ ᱞᱤᱱ ᱫᱚᱦᱚ ᱠᱟᱜ ᱠᱷᱟᱡ ᱜᱮ ᱚ ᱦᱤᱡᱩᱜᱼᱟ᱾ ᱨᱚ, ᱮ, ᱨᱚᱲ᱾ ᱛᱟᱦᱞᱮ ᱚᱱᱠᱟ ᱚ ᱡᱩᱫᱤ ᱫᱚᱨᱠᱟᱨ ᱯᱟᱲᱟᱜ ᱠᱷᱟᱡ, ᱚ, ᱟᱠ, ᱟᱵᱟᱨ ᱚ, ᱤᱨ, ᱚᱠᱚᱨ᱾ ᱛᱟᱦᱞᱮ ᱟᱥᱟᱜ ᱠᱟᱹᱱᱟᱹᱧ ᱡᱚᱛᱚ ᱦᱚᱲ ᱵᱚᱱ ᱵᱩᱡᱷᱟᱹᱣ ᱠᱮᱫᱟ᱾ ᱱᱤᱭᱟᱹ ᱵᱷᱤᱰᱤᱭᱳ ᱧᱮᱞ ᱠᱟᱛᱮ ᱱᱤᱡᱮ ᱱᱤᱡᱮ ᱟᱵᱚᱣᱟᱜ ᱢᱳᱵᱟᱭᱤᱞ ᱨᱮ ᱥᱟᱱᱛᱟᱞᱤ ᱠᱤᱵᱳᱨᱰ ᱥᱮ ᱚᱞᱪᱤᱠᱤ ᱠᱤᱵᱳᱨᱰ, ᱡᱮᱴᱟ ᱜᱩᱜᱩᱞ ᱮᱱᱰᱨᱚᱭᱮᱰ ᱨᱮᱱᱟᱜ ᱡᱤᱵᱳᱨᱰ ᱠᱷᱚᱡ ᱵᱚᱱ ᱥᱮᱴᱟᱯ ᱫᱟᱲᱮᱭᱟᱜᱼᱟ᱾ ᱟᱨ ᱡᱚᱛᱚ ᱡᱟᱭᱜᱟ ᱨᱮᱜᱮ ᱟᱵᱚ ᱵᱚᱱ ᱠᱩᱨᱩᱢᱩᱴᱩᱭᱟ ᱟᱵᱚᱣᱟᱜ ᱥᱟᱱᱛᱟᱞᱤ ᱛᱮ ᱚᱞ᱾ ᱚᱞ ᱞᱮᱠᱷᱟᱡ ᱜᱮ ᱚᱞ ᱦᱮᱣᱟᱜᱼᱟ, ᱚᱞ ᱯᱟᱥᱱᱟᱜᱼᱟ, ᱡᱚᱛᱚ ᱦᱚᱲ ᱠᱚ ᱵᱟᱰᱟᱭᱟ, ᱡᱚᱛᱚ ᱦᱚᱲ ᱠᱚ ᱪᱮᱫᱟ, ᱡᱚᱛᱚ ᱦᱚᱲ ᱠᱚ ᱧᱮᱞ ᱦᱮᱣᱟᱜᱼᱟ᱾ ᱟᱨ ᱮᱴᱟᱜ ᱠᱚᱦᱚᱸ ᱵᱚᱱ ᱞᱟᱹᱭ ᱟᱠᱚᱣᱟ᱾ ᱟᱨ ᱚᱠᱚᱭ ᱠᱚ ᱱᱤᱭᱟᱹ ᱪᱮᱱᱮᱞ ᱨᱮ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱫᱚᱦᱚ ᱠᱟᱜ ᱯᱮ᱾ ᱤᱧ ᱪᱮᱥᱴᱟᱭ ᱛᱟᱵᱚᱱᱟ ᱱᱚᱝᱠᱟᱱᱟᱜ ᱞᱟᱹᱠᱛᱤᱭᱟᱱ ᱵᱷᱤᱰᱤᱭᱳ ᱠᱚ ᱛᱮᱭᱟᱨ ᱨᱮᱱᱟᱜ᱾ ᱡᱚᱛᱚ ᱠᱚᱜᱮ ᱟᱨᱦᱚᱸ ᱡᱚᱦᱟᱨ᱾